ᱥᱟᱱᱟᱢ ᱜᱟᱛᱮ ᱠᱚ ᱡᱚᱦᱟᱨ ᱜᱮ᱾ ᱜᱟᱛᱮ ᱠᱚ, ᱛᱷᱟᱢᱵᱱᱮᱞ ᱨᱮᱯᱮ ᱧᱮᱞ ᱠᱮᱫ ᱛᱟᱵᱚᱱᱟ ᱦᱤᱱᱫᱤ ᱥᱤᱝᱜᱟᱨ ᱥᱟᱱᱛᱟᱞᱤ ᱛᱮ ᱪᱮᱫ ᱞᱮᱠᱟ ᱠᱚ ᱥᱮᱨᱮᱧ ᱫᱟ᱾ ᱛᱚᱵᱮ ᱜᱟᱛᱮ ᱠᱚ, ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱨᱤᱡ ᱧᱮᱞ ᱛᱟᱵᱚᱱ ᱯᱮ᱾ ᱯᱟᱹᱦᱤᱞ ᱱᱚᱢᱵᱚᱨ ᱫᱚᱯᱮ ᱧᱮᱞ ᱟᱠᱟᱫ ᱛᱟᱵᱚᱱᱟ ᱠᱩᱢᱟᱨ ᱥᱟᱱᱩ᱾ ᱛᱚ ᱩᱱᱤ ᱥᱟᱱᱛᱟᱞᱤ ᱛᱮ ᱪᱮᱫ ᱞᱮᱠᱟᱭ ᱥᱮᱨᱮᱧ ᱫᱟ, ᱪᱚᱞᱚ ᱵᱷᱤᱰᱤᱭᱳ ᱵᱚᱱ᱾ ᱥᱮᱫᱟᱭ ᱥᱤᱥᱩ ᱵᱮᱲᱟ ᱠᱷᱚᱱ ᱜᱮ, ᱦᱟᱨᱟ ᱨᱟᱛᱟ ᱛᱟᱨᱟ ᱠᱷᱚᱱ ᱜᱮ᱾ ᱥᱮᱫᱟᱭ ᱥᱤᱥᱩ ᱵᱮᱲᱟ ᱠᱷᱚᱱ ᱜᱮ, ᱦᱟᱨᱟ ᱨᱟᱛᱟ ᱛᱟᱨᱟ ᱠᱷᱚᱱ ᱜᱮ᱾ ᱢᱚᱱᱮ ᱛᱟᱞᱟ ᱢᱮᱥᱟ ᱞᱮᱱᱟ᱾ ᱡᱤᱣᱤ ᱛᱟᱞᱟ ᱪᱷᱟᱸᱫᱟ ᱞᱮᱱᱟ᱾ ᱜᱟᱛᱮ ᱠᱚ, ᱱᱚᱣᱟ ᱵᱷᱤᱰᱤᱭᱳ ᱨᱮᱱᱟᱜ ᱧᱩᱛᱩᱢ ᱫᱚ ᱥᱤᱥᱩ ᱜᱟᱛᱮ᱾ ᱜᱟᱛᱮ ᱠᱚ, ᱱᱚᱣᱟ ᱫᱚ ᱠᱩᱢᱟᱨ ᱥᱟᱱᱩ ᱟᱨ ᱜᱤᱛᱟ ᱥᱤᱝ ᱠᱤᱱ ᱥᱮᱨᱮᱧ ᱠᱟᱫᱟ᱾ ᱱᱚᱣᱟ ᱥᱟᱱᱛᱟᱞᱤ ᱛᱮ ᱟᱹᱰᱤ ᱯᱩᱥᱴᱟᱹᱣ ᱠᱤᱱ ᱥᱮᱨᱮᱧ ᱠᱟᱫᱟ᱾ ᱜᱟᱛᱮ ᱠᱚ, ᱱᱤᱛᱚᱜ ᱫᱚᱵᱚᱱ ᱧᱮᱞᱮᱭᱟ ᱢᱚᱦᱚᱢᱢᱚᱫᱽ ᱟᱡᱤᱛ᱾ ᱱᱩᱭ ᱫᱚ ᱵᱚᱞᱤᱣᱩᱰ ᱨᱮᱱ ᱟᱹᱰᱤ ᱢᱟᱨᱟᱝ ᱥᱤᱝᱜᱟᱨ ᱠᱟᱱᱟ ᱟᱨ ᱟᱹᱰᱤ ᱞᱤᱴᱷᱩᱨᱮ ᱟᱲᱟᱝ ᱫᱟᱲᱮᱭᱟᱜᱼᱟ᱾ ᱛᱚ ᱜᱟᱛᱮ ᱠᱚ, ᱱᱩᱭ ᱦᱚᱸ ᱢᱤᱫᱴᱮᱡ ᱥᱟᱱᱛᱟᱞᱤ ᱛᱮᱭ ᱥᱮᱨᱮᱧ ᱠᱟᱫᱟ᱾ ᱪᱚ ᱵᱚᱱ ᱚᱱᱟ ᱵᱚᱱ ᱧᱮᱞ ᱠᱟᱜ ᱜᱮ᱾ ᱡᱤᱵᱚᱱ ᱡᱩᱨᱤ ᱫᱚ ᱫᱩᱠ ᱥᱩᱠ ᱨᱮ ᱜᱟᱛᱮ ᱫᱚ, ᱢᱩᱧᱪᱩᱯᱩᱨᱤ ᱨᱮᱦᱚᱸ ᱥᱚᱨᱚᱜᱽᱯᱩᱨᱤ ᱨᱮᱦᱚᱸ, ᱢᱩᱧᱪᱩᱯᱩᱨᱤ ᱨᱮᱦᱚᱸ ᱥᱚᱨᱚᱜᱽᱯᱩᱨᱤ ᱨᱮᱦᱚᱸ ᱟᱢ ᱜᱮᱢ ᱛᱟᱦᱮᱱ ᱡᱩᱨᱤ ᱫᱚ᱾ ᱜᱟᱛᱮ ᱠᱚ, ᱱᱚᱣᱟ ᱥᱮᱨᱮᱧ ᱨᱮᱱᱟᱜ ᱫᱚ ᱧᱩᱛᱩᱢ ᱫᱚ ᱦᱩᱭᱩᱜ ᱠᱟᱱᱟ ᱟᱢ ᱜᱮ ᱡᱤᱵᱚᱱ ᱡᱩᱨᱤ᱾ ᱟᱨ ᱱᱚᱣᱟ ᱫᱚ ᱤᱧ ᱦᱚᱸ ᱟᱹᱰᱤ ᱠᱟᱡᱟᱠ ᱤᱧ ᱠᱩᱥᱤᱭᱟᱜᱼᱟ, ᱢᱮᱱᱠᱷᱟᱱ ᱟᱯᱮ ᱯᱮ ᱠᱩᱥᱤᱭᱟᱜᱼᱟ ᱥᱮ ᱵᱟᱝ, ᱚᱱᱟ ᱫᱚ ᱠᱚᱢᱮᱱᱴ ᱟᱫᱷᱟᱨ ᱛᱮ ᱞᱟᱹᱭ ᱛᱟᱵᱚᱱ ᱯᱮ᱾ ᱜᱟᱛᱮ ᱠᱚ, ᱛᱮᱥᱟᱨ ᱱᱚᱢᱵᱚᱨ ᱫᱚᱵᱚᱱ ᱧᱮᱞᱮᱭᱟ ᱵᱟᱵᱩᱞ ᱥᱩᱯᱨᱤᱭᱳ, ᱡᱟᱦᱟᱸ ᱫᱚ ᱢᱤᱫᱴᱮᱡ ᱥᱟᱱᱛᱟᱞᱤ ᱛᱮᱭ ᱥᱮᱨᱮᱧ ᱠᱮᱫᱟ᱾ ᱟᱨ ᱥᱮᱨᱮᱧ ᱨᱮᱱᱟᱜ ᱧᱩᱛᱩᱢ ᱫᱚ ᱦᱩᱭᱩᱜ ᱠᱟᱱᱟ ᱥᱮᱨᱢᱟ ᱞᱟᱯᱷᱟᱝ᱾ ᱟᱨ ᱥᱟᱱᱛᱟᱞᱤ ᱯᱷᱤᱞᱢ ᱨᱮᱭ ᱥᱮᱨᱮᱧ ᱞᱮᱫᱟ, ᱡᱟᱦᱟᱸ ᱯᱷᱤᱞᱢ ᱨᱮᱱᱟᱜ ᱧᱩᱛᱩᱢ ᱫᱚ ᱦᱩᱭᱩᱜ ᱠᱟᱱᱟ ᱢᱟᱨᱟᱜ ᱛᱩᱠᱟᱹ ᱨᱮ ᱢᱟᱭᱱᱚᱢ ᱨᱮ᱾ ᱢᱟ ᱞᱟᱯᱷᱟᱝ ᱨᱮ ᱵᱟᱜᱟᱱ ᱨᱮ ᱩᱠᱩ ᱪᱩᱠᱩ ᱜᱟᱛᱮ ᱫᱮᱞᱟᱝ ᱠᱷᱮᱞᱟ, ᱫᱮᱞᱟ ᱮ ᱜᱟᱛᱮ ᱥᱩᱨᱛᱮ ᱫᱮᱞᱟ, ᱫᱮᱞᱟ ᱮ ᱜᱟᱛᱮ ᱥᱩᱨᱛᱮ ᱫᱮᱞᱟ᱾ ᱜᱟᱛᱮ ᱠᱚ, ᱪᱳᱛᱷᱟ ᱱᱚᱢᱵᱚᱨ ᱨᱮᱫᱚ ᱵᱚᱱ ᱧᱮᱞᱮᱭᱟ ᱩᱫᱤᱛ ᱱᱟᱨᱟᱭᱚᱱ, ᱡᱟᱦᱟᱸ ᱫᱚ ᱱᱚᱣᱟ ᱥᱮᱨᱮᱧ ᱫᱚᱭ ᱦᱳ ᱢᱩᱱᱰᱟᱭ ᱥᱮᱨᱮᱧ ᱠᱟᱫᱟ᱾ ᱟᱨ ᱱᱚᱣᱟ ᱥᱮᱨᱮᱧ ᱨᱮᱱᱟᱜ ᱧᱩᱛᱩᱢ ᱫᱚ ᱱᱤᱢᱤᱱ ᱧᱮᱞ ᱢᱮ ᱧᱮᱞ ᱢᱮ ᱥᱟᱸᱜᱮ᱾ ᱱᱮᱞ ᱢᱮ, ᱱᱮᱞ ᱢᱮ ᱥᱟᱱᱟᱧᱮ ᱟᱢᱟᱜ ᱪᱮᱦᱨᱟ᱾ ᱱᱮᱞ ᱢᱮ, ᱱᱮᱞ ᱢᱮ ᱥᱟᱱᱟᱧᱮ᱾ ᱱᱮᱞ ᱢᱮ, ᱱᱮᱞ ᱢᱮ ᱥᱟᱱᱟᱧᱮ ᱟᱢᱟᱜ ᱪᱮᱦᱨᱟ᱾ ᱜᱟᱛᱮ ᱠᱚ, ᱦᱤᱱᱫᱤ ᱥᱤᱝᱜᱟᱨ ᱥᱟᱱᱛᱟᱞᱤ ᱛᱮᱠᱚ ᱥᱮᱨᱮᱧ ᱫᱟ, ᱧᱮᱞ ᱠᱮᱫ ᱠᱚᱣᱟ ᱯᱮ ᱯᱩᱱᱭᱟ ᱥᱤᱝᱜᱟᱨ᱾ ᱛᱚ ᱟᱹᱰᱤ ᱢᱚᱡᱽ ᱜᱮᱠᱚ ᱥᱮᱨᱮᱧ ᱫᱟᱲᱮᱭᱟᱜ ᱠᱟᱱᱟ ᱟᱨ ᱟᱹᱰᱤ ᱞᱤᱴᱷᱩᱨ ᱜᱮᱠᱚ ᱥᱮᱨᱮᱧ ᱫᱟᱲᱮᱭᱟᱜ ᱠᱟᱱᱟ ᱟᱨ ᱥᱮ ᱥᱟᱱᱛᱟᱞᱤ ᱛᱮᱠᱚ ᱠᱚ ᱟᱲᱟᱝ ᱫᱟᱲᱮᱭᱟᱜ ᱠᱟᱱᱟ᱾ ᱛᱚᱵᱮ ᱜᱟᱛᱮ ᱠᱚ, ᱱᱚᱣᱟ ᱵᱷᱤᱰᱤᱭᱳ ᱧᱮᱞ ᱠᱟᱛᱮ ᱪᱮᱫ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱨᱮ ᱞᱟᱹᱭ ᱛᱟᱵᱚᱱ ᱯᱮ᱾ ᱟᱨ ᱵᱷᱤᱰᱤᱭᱳ ᱯᱮ ᱠᱩᱥᱤᱭᱟᱜ ᱠᱷᱟᱡ ᱞᱟᱭᱤᱠ ᱠᱟᱛᱟᱵᱚᱱ ᱯᱮ ᱟᱨ ᱪᱮᱱᱮᱞ ᱨᱮ ᱱᱟᱣᱟ ᱠᱷᱟᱡ ᱪᱮᱱᱮᱞ ᱥᱟᱵᱥᱠᱨᱟᱭᱤᱵ ᱠᱟᱛᱟᱵᱚᱱ ᱯᱮ ᱟᱨ ᱟᱯᱮ ᱨᱮᱱ ᱜᱟᱛᱮ ᱠᱚᱴᱷᱮᱱ ᱥᱮᱭᱟᱨ ᱛᱟᱵᱚᱱ ᱯᱮ, ᱡᱮᱢᱚᱱ ᱱᱚᱣᱟ ᱵᱷᱤᱰᱤᱭᱳ 1 ᱞᱟᱠᱷ ᱠᱷᱚᱱ ᱠᱨᱚᱥ ᱥᱮ᱾ ᱟᱨ ᱞᱟᱭᱤᱠ ᱤᱧ ᱠᱷᱚᱡᱚᱜ ᱠᱟᱱᱟ 50, ᱛᱚ ᱴᱟᱨᱜᱮᱴ ᱤᱧ ᱫᱚᱦᱚᱭᱮᱫᱟ᱾ ᱟᱨ ᱱᱚᱣᱟ 50 ᱞᱟᱭᱤᱠ ᱛᱟᱵᱚᱱ ᱯᱮ ᱟᱨ ᱟᱯᱮ ᱨᱮᱱ ᱜᱟᱛᱮ ᱠᱚᱴᱷᱮᱱ ᱥᱮᱭᱟᱨ ᱛᱟᱵᱚᱱ ᱯᱮ᱾ ᱟᱨᱦᱚᱸ ᱵᱚᱱ ᱧᱟᱯᱟᱢᱟ ᱱᱮᱠᱥᱴ ᱵᱷᱤᱰᱤᱭᱳ ᱨᱮ᱾ ᱥᱟᱱᱟᱢ ᱠᱚᱜᱮ ᱵᱟᱭ ᱵᱟᱭ᱾ ᱢᱩᱧᱪᱩᱯᱩᱨᱤ ᱨᱮᱦᱚᱸ, ᱥᱚᱨᱚᱜᱽᱯᱩᱨᱤ ᱨᱮᱦᱚᱸ, ᱟᱢ ᱜᱮᱢ ᱛᱟᱦᱮᱱ ᱡᱩᱨᱤ ᱫᱚ ᱫᱩᱠᱷ ᱥᱩᱠᱷ ᱨᱮ᱾